ᱴᱷᱤᱠ ᱜᱮᱠᱚ ᱢᱮᱱ ᱠᱟᱜᱼᱟ ᱵᱚᱭᱦᱟ, ᱡᱮ ᱱᱚᱣᱟ ᱫᱩᱱᱤᱭᱟᱹ ᱨᱮ ᱥᱟᱱᱟᱢ ᱦᱚᱲ ᱫᱚ ᱛᱤᱥ ᱦᱚᱸ ᱵᱟᱢ ᱠᱩᱥᱤ ᱦᱚᱪᱚ ᱫᱟᱲᱮᱭᱟᱠᱚᱣᱟ᱾ ᱪᱮᱫᱟᱜ ᱥᱮ ᱮᱱᱛᱮᱫ ᱪᱟᱸᱫᱚ ᱵᱚᱸᱜᱟ ᱢᱟᱨᱟᱝ ᱵᱩᱨᱩ ᱥᱤᱥᱤᱨᱡᱟᱹᱣᱤᱡ ᱩᱱᱟᱹᱜ ᱜᱩᱱ ᱜᱮ ᱵᱟᱭ ᱮᱢ ᱠᱟᱜ ᱢᱮᱭᱟ ᱟᱢ, ᱡᱮ ᱥᱟᱱᱟᱢ ᱦᱚᱲᱮᱢ ᱠᱩᱥᱤ ᱦᱚᱪᱚ ᱫᱟᱲᱮ ᱠᱮᱠᱚᱣᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱚᱱᱠᱟ ᱜᱮ ᱢᱤᱫᱴᱮᱡ ᱟᱛᱳ ᱨᱮ ᱢᱤᱫᱴᱮᱡ ᱠᱚᱲᱟᱭ ᱛᱟᱦᱮᱸ ᱠᱟᱱᱟ᱾ ᱟᱫᱚ ᱩᱱᱤ ᱠᱚᱲᱟ ᱯᱷᱳᱴᱳ ᱵᱮᱱᱟᱣ ᱫᱚ ᱟᱹᱰᱤ ᱢᱚᱡᱽ ᱮ ᱵᱟᱲᱟᱭ ᱠᱟᱱ ᱛᱟᱦᱮᱱᱟ᱾ ᱡᱟᱦᱟᱸᱭᱟᱜ ᱯᱷᱳᱴᱳ ᱜᱮ ᱟᱢᱮᱢ ᱵᱮᱱᱟᱣ ᱦᱚᱪᱚᱭᱟ ᱵᱟᱝ, ᱮᱠᱟᱞ ᱥᱮᱢ ᱴᱩ ᱥᱮᱢ ᱮ ᱵᱮᱱᱟᱣ ᱟᱢᱟ, ᱩᱱᱟᱹᱜ ᱢᱚᱡᱽ ᱮ ᱵᱟᱲᱟᱭ ᱠᱟᱱ ᱛᱟᱦᱮᱱᱟ᱾ ᱟᱫᱚ ᱢᱤᱫ ᱫᱤᱱ ᱩᱱᱤ ᱠᱚᱲᱟ ᱢᱤᱫᱴᱮᱡ ᱯᱷᱳᱴᱳᱭ ᱵᱮᱱᱟᱣ ᱠᱮᱫᱟ, ᱟᱨ ᱟᱹᱰᱤ ᱢᱚᱡᱽ ᱮ ᱵᱮᱱᱟᱣ ᱠᱮᱫᱟ, ᱟᱹᱰᱤ ᱠᱩᱨᱩᱢᱩᱴᱩ ᱠᱟᱛᱮ ᱵᱮᱱᱟᱣ ᱠᱮᱫᱟ᱾ ᱵᱮᱱᱟᱣ ᱥᱟᱹᱛ ᱠᱮᱫᱟᱭ ᱟᱨ ᱵᱟᱡᱟᱨ ᱛᱮ ᱤᱫᱤ ᱠᱮᱫᱟ ᱟᱨ ᱢᱤᱫᱴᱮᱡ ᱪᱚᱠ ᱨᱮᱭ ᱞᱟᱴᱷᱟ ᱠᱮᱫᱟ᱾ ᱪᱚᱠ ᱨᱮ ᱞᱟᱴᱷᱟ ᱠᱮᱫᱟ ᱟᱨ ᱞᱟᱛᱟᱨ ᱨᱮ ᱚᱞ ᱦᱚᱴᱚ ᱠᱮᱫᱟ ᱡᱮ ᱱᱚᱣᱟ ᱯᱷᱳᱴᱳ ᱨᱮ ᱡᱟᱦᱟᱸᱭ ᱵᱚᱭᱦᱟ ᱜᱮ ᱡᱩᱫᱤ ᱡᱟᱦᱟᱸ ᱴᱷᱮᱡ ᱜᱟᱹᱞᱛᱤ ᱯᱮ ᱧᱮᱞ ᱧᱟᱢ ᱮᱫᱟ ᱵᱟᱝ, ᱛᱚᱵᱮ ᱠᱷᱟᱱ ᱚᱸᱰᱮ ᱫᱟᱜᱽ ᱦᱚᱴᱚᱣᱟᱜ ᱯᱮ᱾ ᱟᱨ ᱩᱱᱤ ᱠᱚᱲᱟ ᱚᱲᱟᱜ ᱛᱮ ᱦᱮᱡ ᱮᱱᱟ᱾ ᱚᱲᱟᱜ ᱛᱮ ᱦᱮᱡ ᱮᱱᱟ, ᱡᱚᱠᱷᱚᱱ ᱟᱹᱭᱩᱵ ᱮ ᱪᱟᱞᱟᱜ ᱠᱟᱱᱟ ᱚᱱᱟ ᱯᱷᱳᱴᱳ ᱧᱮᱞ, ᱛᱚᱵᱮ ᱠᱷᱟᱱ ᱚᱱᱟ ᱯᱷᱳᱴᱳ ᱨᱮ ᱧᱮᱞ ᱮᱫᱟ ᱮᱠᱟᱞ ᱜᱚᱴᱟ ᱠᱚ ᱫᱟᱜᱽ ᱯᱮᱨᱮᱡ ᱠᱟᱜ ᱛᱟᱦᱮᱱᱟ᱾ ᱛᱚᱵᱮ ᱠᱷᱟᱱ ᱚᱱᱟ ᱯᱷᱳᱴᱳ ᱨᱮ ᱫᱟᱜᱽ ᱮ ᱧᱮᱞ ᱠᱮᱫ ᱠᱷᱟᱱ ᱩᱱᱤ ᱠᱚᱲᱟ ᱦᱩᱫᱤᱥ ᱦᱩᱫᱤᱥ ᱛᱮ ᱞᱟᱸᱜᱟᱭᱮᱱᱟ ᱟᱨ ᱢᱮᱱᱫᱟ ᱡᱮ ᱚᱠᱟ ᱴᱷᱮᱡ ᱵᱟᱹᱧ ᱡᱩᱛ ᱦᱚᱪᱚ ᱞᱮᱫᱟ, ᱩᱱᱟᱹᱜ ᱠᱩᱨᱩᱢᱩᱴᱩ ᱠᱟᱛᱮᱧ ᱵᱮᱱᱟᱣ ᱠᱮᱫᱟ ᱟᱨ ᱦᱚᱲ ᱵᱟᱠᱚ ᱠᱩᱥᱤᱭᱟᱜ ᱛᱤᱧᱟᱹ, ᱚᱠᱟ ᱴᱷᱮᱡ ᱵᱟᱹᱧ ᱡᱩᱛ ᱦᱚᱪᱚ ᱞᱮᱫᱟ᱾ ᱱᱚᱣᱟ ᱦᱩᱫᱤᱥ ᱠᱟᱛᱮ ᱜᱮ ᱩᱱᱤ ᱮᱠᱟᱞᱮ ᱢᱤᱨᱞᱩᱝ ᱪᱟᱵᱟᱭᱮᱱᱟ᱾ ᱟᱫᱚ ᱡᱚᱠᱷᱚᱱ ᱢᱤᱫᱴᱮᱡ ᱜᱟᱛᱮ ᱠᱚᱲᱟᱭ ᱦᱮᱡ ᱮᱱ ᱛᱟᱭᱟ, ᱟᱫᱚᱭ ᱢᱮᱛᱟᱭ ᱠᱟᱱᱟ, "ᱪᱮᱫ ᱠᱟᱛᱷᱟ ᱠᱟᱱᱟ, ᱟᱹᱰᱤ ᱢᱤᱨᱞᱩᱝ ᱤᱧ ᱧᱮᱞᱮᱫ ᱢᱮ?" ᱟᱫᱚ ᱩᱱᱤᱭ ᱞᱟᱹᱭ ᱵᱟᱲᱟ ᱟᱫᱮᱭᱟ᱾ ᱟᱫᱚᱭ ᱢᱮᱛᱟᱭ ᱠᱟᱱᱟ, "ᱱᱮᱜᱼᱮ ᱱᱤᱭᱟᱹ ᱰᱮᱡ ᱰᱮᱡ ᱠᱟᱛᱷᱟ ᱞᱟᱹᱜᱤᱫ ᱟᱢᱮᱢ ᱩᱱᱟᱹᱜ ᱦᱩᱫᱤᱥ ᱦᱩᱫᱤᱥ ᱛᱮᱢ ᱞᱟᱸᱜᱟ ᱪᱟᱵᱟᱣ ᱠᱟᱱᱟ? ᱱᱚᱣᱟ ᱨᱮᱭᱟᱜ ᱥᱚᱞᱩᱥᱚᱱ ᱫᱚ ᱟᱹᱰᱤ ᱟᱥᱟᱱ ᱜᱮᱭᱟ᱾ ᱤᱧ ᱢᱤᱫᱴᱮᱡ ᱵᱩᱫᱽᱫᱷᱤᱧ ᱞᱟᱹᱭᱟᱢ ᱠᱟᱱᱟ ᱡᱮ ᱜᱟᱯᱟ ᱟᱨ ᱢᱤᱫᱴᱮᱡ ᱯᱷᱳᱴᱳ ᱵᱮᱱᱟᱣ ᱢᱮ, ᱛᱤᱦᱤᱧ ᱪᱮᱫ ᱞᱮᱠᱟᱢ ᱵᱮᱱᱟᱣ ᱞᱮᱫᱟ ᱵᱟᱝ, ᱚᱱᱠᱟ ᱜᱮ ᱵᱮᱱᱟᱣ ᱢᱮ᱾ ᱵᱮᱱᱟᱣ ᱥᱟᱹᱛ ᱢᱮ ᱟᱨ ᱵᱟᱡᱟᱨ ᱛᱮ ᱤᱫᱤ ᱢᱮ, ᱡᱟᱦᱟᱸᱴᱟᱜ ᱪᱚᱠ ᱨᱮ ᱟᱢᱮᱢ ᱞᱟᱴᱷᱟ ᱞᱮᱫᱟ ᱵᱟᱝ, ᱚᱸᱰᱮ ᱜᱮ ᱞᱟᱴᱷᱟ ᱦᱚᱴᱚ ᱠᱟᱜ ᱢᱮ᱾ ᱟᱨ ᱞᱟᱛᱟᱨ ᱨᱮ ᱚᱞ ᱦᱚᱴᱚ ᱠᱟᱜ ᱢᱮ ᱡᱮ ᱱᱚᱣᱟ ᱯᱷᱳᱴᱳ ᱨᱮ ᱡᱟᱦᱟᱸᱭ ᱵᱚᱭᱦᱟ ᱜᱮ ᱡᱩᱫᱤ ᱜᱟᱹᱞᱛᱤ ᱯᱮ ᱧᱮᱞ ᱧᱟᱢ ᱮᱫᱟ ᱵᱟᱝ, ᱛᱚᱵᱮ ᱠᱷᱟᱱ ᱚᱱᱟ ᱥᱩᱫᱷᱟᱨ ᱦᱚᱴᱚ ᱠᱟᱜ ᱯᱮ᱾ ᱟᱨ ᱟᱢ ᱦᱤᱡᱩᱜ ᱢᱮ ᱚᱲᱟᱜ ᱛᱮ᱾" ᱛᱚᱵᱮ ᱵᱚᱭᱦᱟ, ᱚᱱᱠᱟ ᱜᱮ ᱫᱚᱥᱟᱨ ᱦᱤᱞᱳᱜ ᱵᱮᱱᱟᱣ ᱠᱮᱫᱟ ᱯᱷᱳᱴᱳ ᱟᱨ ᱚᱱᱟ ᱪᱚᱠ ᱨᱮ ᱞᱟᱴᱷᱟ ᱦᱚᱴᱚ ᱠᱮᱫᱟ ᱟᱨ ᱞᱟᱛᱟᱨ ᱨᱮ ᱚᱞ ᱦᱚᱴᱚ ᱠᱮᱫᱟ ᱡᱮ ᱱᱚᱣᱟ ᱯᱷᱳᱴᱳ ᱨᱮ ᱡᱟᱦᱟᱸᱭ ᱵᱚᱭᱦᱟ ᱜᱮ ᱡᱩᱫᱤ ᱜᱟᱹᱞᱛᱤ ᱯᱮ ᱧᱮᱞ ᱧᱟᱢ ᱮᱫᱟ ᱵᱟᱝ, ᱛᱚᱵᱮ ᱠᱷᱟᱱ ᱥᱩᱫᱷᱟᱨ ᱦᱚᱴᱚ ᱠᱟᱜ ᱯᱮ᱾ ᱟᱨ ᱩᱱᱤ ᱠᱚᱲᱟᱭ ᱦᱮᱡ ᱮᱱᱟ ᱚᱲᱟᱜ ᱛᱮ᱾ ᱛᱚᱵᱮ ᱠᱷᱟᱱ ᱫᱚᱥᱟᱨ ᱦᱤᱞᱳᱜ ᱪᱟᱞᱟᱜ ᱠᱟᱱᱟ ᱚᱱᱟ ᱯᱷᱳᱴᱳ ᱧᱮᱞ ᱵᱟᱝ, ᱛᱚᱵᱮ ᱠᱷᱟᱱ ᱚᱱᱟ ᱯᱷᱳᱴᱳ ᱨᱮ ᱢᱤᱫᱴᱮᱡ ᱦᱚᱸ ᱫᱟᱜᱽ ᱵᱟᱹᱱᱩᱜᱼᱟ᱾ ᱚᱱᱟᱛᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱵᱟᱝ, ᱮᱴᱟᱜ ᱦᱚᱲᱟᱜ ᱜᱟᱹᱞᱛᱤ ᱫᱚ ᱛᱩᱨᱟᱹᱛ ᱠᱚ ᱧᱮᱞ ᱧᱟᱢ ᱜᱚᱫᱟ ᱡᱟᱦᱟᱸᱭ ᱜᱮ, ᱡᱮ ᱟᱢ ᱱᱚᱝᱠᱟᱱ ᱜᱮᱭᱟᱢ, ᱦᱟᱝᱠᱟᱱ ᱜᱮᱭᱟᱢ, ᱥᱮ ᱟᱢ ᱫᱚ ᱦᱟᱱᱟ ᱠᱟᱹᱢᱤ ᱵᱟᱢ ᱵᱟᱲᱟᱭᱟ ᱥᱮ ᱱᱚᱣᱟ ᱠᱟᱹᱢᱤ ᱵᱟᱢ ᱵᱟᱲᱟᱭᱟ᱾ ᱧᱮᱞ ᱢᱮ ᱵᱚᱭᱦᱟ, ᱱᱚᱣᱟ ᱫᱩᱱᱤᱭᱟᱹ ᱨᱮ ᱥᱟᱱᱟᱢ ᱦᱚᱲ ᱫᱚ ᱛᱤᱥ ᱦᱚᱸ ᱵᱟᱢ ᱠᱩᱥᱤ ᱦᱚᱪᱚ ᱫᱟᱲᱮ ᱠᱟᱠᱚᱣᱟ, ᱡᱟᱦᱟᱸ ᱛᱤᱱᱟᱹᱜ ᱮᱢ ᱠᱩᱨᱩᱢᱩᱴᱩᱭ᱾ ᱪᱮᱫᱟᱜ ᱥᱮ ᱮᱱᱛᱮᱫ ᱢᱟᱨᱟᱝ ᱵᱩᱨᱩ ᱥᱤᱥᱤᱨᱡᱟᱹᱣᱤᱡ ᱩᱱᱟᱹᱜ ᱜᱩᱱ ᱜᱮ ᱵᱟᱭ ᱮᱢ ᱠᱟᱜ ᱢᱮᱭᱟ ᱟᱢ, ᱡᱮ ᱟᱢ ᱥᱟᱱᱟᱢ ᱦᱚᱲᱮᱢ ᱠᱩᱥᱤ ᱦᱚᱪᱚ ᱫᱟᱲᱮ ᱟᱠᱚᱣᱟ᱾ ᱚᱱᱟᱛᱮ ᱟᱢᱟᱜ ᱚᱱᱛᱚᱨ ᱢᱚᱱᱮ ᱠᱷᱚᱱ ᱡᱟᱦᱟᱸᱴᱟᱜ ᱠᱟᱹᱢᱤ ᱥᱟᱱᱟᱭᱮᱫ ᱢᱮᱭᱟ ᱥᱮ ᱡᱟᱦᱟᱸᱴᱟᱜ ᱵᱮᱥ ᱮᱢ ᱟᱹᱭᱠᱟᱹᱣ ᱮᱫᱟ ᱵᱟᱝ, ᱚᱱᱟ ᱜᱮ ᱠᱟᱹᱢᱤ ᱢᱮ᱾ ᱦᱚᱲ ᱫᱚ ᱦᱟᱡᱟᱨ ᱜᱚᱴᱮᱡ ᱠᱚ ᱨᱚᱲᱟ ᱟᱨ ᱛᱤᱥ ᱦᱚᱸ ᱵᱟᱢ ᱠᱩᱥᱤ ᱦᱚᱪᱚ ᱫᱟᱲᱮᱭᱟᱠᱚᱣᱟ᱾ I hope ᱱᱚᱣᱟ ᱵᱷᱤᱰᱤᱭᱳ ᱯᱮ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱯᱮ ᱦᱤᱲᱤᱧᱟ᱾ ᱪᱮᱱᱮᱞ ᱨᱮᱯᱮ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱟ ᱛᱚᱨᱟ ᱠᱟᱜ ᱯᱮ᱾ ᱢᱟ ᱮᱱᱠᱷᱟᱱ ᱢᱩᱪᱟᱹᱫ ᱨᱮ ᱡᱮ ᱠᱟᱹᱢᱤ ᱦᱚᱴᱚ ᱠᱟᱜ ᱢᱮ ᱵᱚᱭᱦᱟ, ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾